ᱡᱚᱦᱟᱨ ᱜᱮ, ᱟᱨᱦᱚᱸ ᱢᱤᱫ ᱫᱚᱢ ᱡᱚᱭᱚᱱᱛᱚ ᱢᱟᱨᱟᱱᱰᱤ ᱥᱴᱟᱰᱤ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱫᱚᱵᱚᱱ ᱧᱮᱞᱟ ᱚ ᱛᱮ ᱟᱹᱭᱩᱨ ᱟᱠᱟᱱ ᱟᱹᱲᱟᱹ ᱠᱚ ᱥᱮ ᱚ ᱛᱮ ᱟᱹᱭᱩᱨ ᱟᱠᱟᱱ ᱡᱟᱦᱟᱸ ᱵᱚᱱ ᱢᱮᱱ ᱠᱮᱭᱟ ᱥᱚᱵᱫᱚ ᱠᱚ, ᱚᱱᱟᱜᱮ ᱛᱮᱦᱮᱧ ᱫᱚᱵᱚᱱ ᱯᱟᱲᱦᱟᱣᱟ ᱟᱨ ᱵᱚᱱ ᱧᱮᱞᱟ᱾ ᱛᱚ ᱚ ᱛᱮ ᱟᱹᱭᱩᱨ ᱟᱠᱟᱱ ᱡᱟᱦᱟᱸ ᱥᱚᱵᱫᱚ ᱠᱚ ᱥᱮ ᱟᱹᱲᱟᱹ ᱠᱚ ᱠᱟᱱᱟ, ᱚᱱᱟ ᱪᱮᱫ ᱞᱮᱠᱟ ᱟᱲᱟᱝᱚᱜ ᱠᱟᱱᱟ ᱟᱨ ᱪᱮᱫ ᱞᱮᱠᱟ ᱵᱚᱱ ᱯᱟᱲᱦᱟᱣᱟ, ᱚᱱᱟᱜᱮ ᱫᱮᱞᱟ ᱛᱚᱵᱮ ᱛᱮᱦᱮᱧ ᱫᱚᱵᱚᱱ ᱧᱮᱞᱟ᱾ ᱛᱚ ᱡᱟᱹᱥᱛᱤ ᱵᱟᱝ ᱵᱤᱞᱚᱢ ᱠᱟᱛᱮ, ᱫᱮᱞᱟ ᱛᱚᱵᱮ ᱩᱥᱟᱹᱨᱟ ᱵᱚᱱ ᱥᱩᱨᱩ ᱞᱮᱜᱮ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱵᱮᱱᱟᱜᱼᱟ, ᱴᱷᱤᱠ ᱜᱮᱭᱟ᱾ ᱟᱨ ᱱᱚᱣᱟ ᱵᱷᱤᱰᱤᱭᱳ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱫᱚ ᱪᱮᱱᱮᱞ ᱠᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱪᱮᱫᱟᱜ ᱥᱮ ᱱᱚᱝᱠᱟᱱᱟᱜ ᱤᱱᱴᱟᱨᱮᱥᱴᱤᱝ ᱵᱷᱤᱰᱤᱭᱳ ᱟᱨᱚ ᱛᱟᱭᱚᱢ ᱛᱮ ᱦᱤᱡᱩᱜᱼᱟ᱾ ᱛᱚ ᱡᱚᱛᱚ ᱠᱷᱚᱱ ᱞᱟᱦᱟᱨᱮ ᱟᱯᱮ ᱯᱮ ᱧᱟᱢ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱫᱮᱞᱟ ᱛᱚᱵᱮ ᱵᱟᱝ ᱵᱤᱞᱚᱢ ᱠᱟᱛᱮ ᱥᱠᱨᱤᱱ ᱨᱮᱵᱚᱱ ᱪᱟᱞᱟᱣ ᱞᱮᱱ ᱜᱮ᱾ ᱛᱚ ᱱᱚᱜᱼᱚᱸᱰᱮ ᱚᱞ ᱠᱟᱱᱟ ᱚ ᱛᱮ, ᱚ ᱛᱮ ᱡᱟᱦᱟᱸ ᱡᱟᱦᱟᱸ ᱟᱹᱭᱩᱨ ᱠᱟᱱᱟ ᱟᱨ ᱥᱚᱵᱫᱚ ᱠᱟᱹᱴᱤᱡ ᱪᱟᱞᱟᱝ ᱠᱚ ᱵᱮᱱᱟᱣ ᱠᱟᱫᱟ, ᱟᱨ ᱚᱱᱟ ᱥᱚᱵᱫᱚ ᱪᱮᱫ ᱪᱮᱫ ᱠᱟᱱᱟ ᱚᱱᱟᱜᱮ ᱛᱷᱚᱲᱟ ᱢᱟᱱᱮ ᱵᱟᱠᱷᱮᱲ ᱠᱟᱛᱮ ᱵᱚᱱ, ᱥᱯᱮᱞᱤᱝ ᱠᱟᱛᱮ ᱵᱚᱱ ᱨᱚᱲᱟ᱾ ᱫᱮᱞᱟ ᱛᱚᱵᱮ ᱱᱚᱰᱮ ᱵᱚᱱ ᱧᱮᱞᱟ᱾ ᱱᱚᱰᱮ ᱚᱞ ᱠᱟᱱᱟ ᱚ ᱚᱞ ᱚ ᱚᱜ, ᱚᱞᱚᱜ᱾ ᱪᱮᱫ ᱞᱮᱠᱟ ᱵᱚᱱ ᱢᱮᱱᱟ? ᱚ ᱚᱞ ᱚ ᱚᱜ, ᱚᱞᱚᱜ᱾ ᱱᱚᱰᱮ ᱵᱚᱱ ᱧᱮᱞᱟ ᱚ ᱚᱨ ᱚ ᱚᱝ, ᱚᱨᱚᱝ᱾ ᱱᱚᱣᱟ ᱠᱚᱫᱚ ᱥᱟᱱᱟᱢ ᱡᱟᱦᱟᱸ ᱛᱤᱱᱟᱹᱜ ᱜᱮ ᱟᱹᱲᱟᱹ ᱱᱚᱰᱮ ᱵᱮᱱᱟᱣ ᱠᱟᱱᱟ, ᱥᱟᱱᱟᱢ ᱜᱮ ᱱᱚᱰᱮ ᱫᱚ ᱢᱟᱱᱮ ᱚ ᱛᱮᱜᱮ ᱟᱹᱭᱩᱨ ᱠᱟᱱᱟ᱾ ᱚᱦ ᱚ ᱚᱨ ᱚ, ᱦᱚᱨᱚ᱾ ᱞᱟᱛᱟᱨ ᱨᱮᱵᱚᱱ ᱧᱮᱞᱟ ᱚ ᱚᱛ, ᱚᱛ, ᱚ ᱚᱨ, ᱚᱨ, ᱚ ᱚᱝ, ᱚᱝ, ᱚ ᱚᱜ, ᱚᱜ, ᱚᱞ ᱚ ᱞᱚ, ᱚᱨ ᱚ ᱨᱚ, ᱚᱡ ᱚ ᱡᱚ, ᱚᱥ ᱚ ᱥᱚ᱾ ᱞᱟᱛᱟᱨ ᱨᱮᱵᱚᱱ ᱧᱮᱞᱟ ᱚᱨ ᱚ ᱚᱲ, ᱨᱚᱲ, ᱚᱨ ᱚ ᱚᱛ, ᱨᱚᱛ, ᱚᱜ ᱚ ᱚᱛ, ᱜᱚᱛ, ᱚᱛ ᱚ ᱚᱞ, ᱛᱚᱞ, ᱚᱵ ᱚ ᱚᱛ ᱚ ᱚᱨ, ᱵᱚᱛᱚᱨ, ᱚᱨ ᱚ ᱚᱠ ᱚ ᱚᱡ, ᱨᱚᱠᱚᱡ, ᱚᱱ, ᱚ, ᱚᱨ, ᱚ, ᱚᱢ, ᱱᱚᱨᱚᱢ᱾ ᱚᱦ, ᱚ, ᱚᱴ, ᱚ, ᱚᱨ, ᱦᱚᱴᱚᱨ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱸ ᱞᱮᱱᱟ᱾ ᱟᱨ ᱫᱟᱨᱟᱭ ᱠᱟᱱ ᱱᱮᱠᱥᱴ ᱵᱷᱤᱰᱤᱭᱳ ᱨᱮᱫᱚ ᱟ ᱛᱮ ᱟᱹᱭᱩᱨ ᱠᱟᱱ ᱟᱹᱲᱟᱹ ᱠᱚᱵᱚᱱ ᱧᱮᱞᱟ, ᱴᱷᱤᱠ ᱜᱮᱭᱟ? ᱛᱚᱵᱮ ᱠᱚᱢᱮᱱᱴ ᱨᱮ ᱵᱟᱲᱟᱭ ᱦᱚᱪᱚᱧ ᱯᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ᱾ ᱟᱨ ᱢᱚᱡᱽ ᱡᱩᱫᱤ ᱯᱮ ᱟᱹᱭᱠᱟᱹᱣ ᱠᱮᱫ ᱠᱷᱟᱡ ᱞᱟᱭᱤᱠ ᱯᱮ, ᱠᱚᱢᱮᱱᱴ ᱯᱮ, ᱟᱨ ᱟᱯᱮ ᱨᱮᱱ ᱜᱟᱛᱮ ᱠᱚ ᱴᱷᱮᱱ ᱦᱚᱸ ᱥᱮᱭᱟᱨ ᱯᱮ᱾ ᱢᱟ ᱛᱚᱵᱮ ᱮᱱᱠᱷᱟᱱ ᱡᱚᱦᱟᱨ᱾